ᱱᱤᱭᱟᱹ ᱵᱤᱥ, ᱚᱱᱟ ᱱᱤᱭᱟᱹ ᱵᱤᱥ ᱧᱩ ᱠᱟᱛᱮ ᱤᱧ ᱜᱚᱡᱚᱜ ᱠᱟᱱᱟ᱾ ᱟᱨ ᱡᱚᱛᱚ ᱦᱚᱲ ᱞᱟᱹᱜᱤᱫ ᱱᱤᱭᱟᱹ ᱫᱚ ᱵᱤᱜ ᱟᱯᱰᱮᱴ ᱠᱟᱱᱟ᱾ ᱛᱚ ᱱᱚᱜᱼᱚᱭ ᱯᱮ ᱯᱟᱜᱽᱞᱤ ᱠᱩᱲᱤ ᱜᱚᱡ ᱮᱱᱟᱭ, ᱯᱟᱜᱽᱞᱤ ᱠᱩᱲᱤ ᱞᱚᱦᱚᱢ ᱮᱱᱟᱭ, ᱯᱟᱜᱽᱞᱤ ᱠᱩᱲᱤ ᱴᱮᱸᱰᱟᱨ ᱮᱱᱟᱭ᱾ ᱛᱚ ᱜᱟᱛᱮ ᱠᱚ, ᱱᱚᱣᱟ ᱠᱟᱛᱷᱟ ᱫᱚ ᱱᱟᱜ ᱤᱧ ᱫᱚ ᱵᱟᱹᱧ ᱢᱮᱱᱮᱜᱼᱟ, ᱯᱟᱜᱽᱞᱤ ᱠᱩᱲᱤ ᱟᱡ ᱟᱭᱟᱜ ᱢᱚᱪᱟ ᱛᱮ ᱢᱮᱱᱫᱟᱭ᱾ ᱯᱟᱜᱽᱞᱤ ᱠᱩᱲᱤ ᱡᱮ ᱢᱮᱱᱮᱜᱼᱟᱭ ᱡᱮ ᱤᱧ ᱱᱚᱣᱟ ᱵᱤᱥ ᱧᱩ ᱠᱟᱛᱮᱧ ᱥᱩᱭᱥᱟᱭᱤᱰᱚᱜ ᱠᱟᱱᱟ᱾ ᱛᱚ ᱪᱮᱫᱟᱜ ᱥᱩᱭᱥᱟᱭᱤᱰ, ᱢᱚᱛᱞᱚᱵ ᱫᱚ ᱜᱩᱡᱩᱜ ᱥᱟᱱᱟᱭᱮ ᱠᱟᱱᱟ, ᱚᱱᱟ ᱵᱷᱤᱰᱤᱭᱳ ᱨᱮᱱᱟᱜ ᱛᱚᱞᱟᱥ ᱵᱚᱱ ᱦᱟᱛᱟᱣᱟ ᱫᱮᱞᱟ᱾ ᱛᱚ ᱯᱟᱜᱽᱞᱤ ᱠᱩᱲᱤ ᱛᱤᱱᱟᱹᱜ ᱜᱟᱱᱮ ᱨᱚᱲ ᱠᱮᱫᱟ, ᱤᱱᱟᱹᱜ ᱜᱟᱱ ᱥᱟᱹᱨᱤ ᱠᱟᱛᱷᱟᱭ ᱠᱟᱹᱢᱤ ᱫᱟᱲᱮᱭᱟᱜ ᱠᱟᱱᱟ ᱥᱮ ᱵᱟᱭ ᱠᱟᱹᱢᱤ ᱫᱟᱲᱮᱭᱟᱜ ᱠᱟᱱᱟ, ᱛᱚ ᱚᱱᱟ ᱦᱟᱸᱜ ᱯᱩᱨᱟᱹ ᱱᱚᱣᱟ ᱵᱷᱤᱰᱤᱭᱳ ᱢᱩᱪᱟᱹᱫ ᱦᱟᱹᱨᱤᱡ ᱧᱮᱞ ᱛᱟᱵᱚᱱ ᱯᱮ, ᱵᱟᱲᱟᱭ ᱦᱚᱪᱚᱭᱮᱫ ᱯᱮ ᱛᱟᱵᱚᱱᱟ ᱦᱟᱸᱜ᱾ ᱯᱟᱜᱽᱞᱤ ᱠᱩᱲᱤ ᱮᱲᱮ ᱥᱮ ᱥᱟᱹᱨᱤ ᱜᱚᱡ ᱮᱱᱟᱭ, ᱟᱨ ᱚᱱᱟ ᱦᱚᱸ ᱟᱡᱛᱮ ᱥᱩᱭᱥᱟᱭᱤᱰᱚᱜ ᱠᱟᱱᱟ, ᱟᱨ ᱟᱨᱚ ᱢᱤᱫᱴᱮᱱ ᱠᱚᱲᱟ ᱜᱤᱫᱽᱨᱟᱹ ᱫᱟᱭᱤ ᱠᱟᱱᱟ, ᱡᱟᱦᱟᱸᱭ ᱫᱚ ᱥᱤᱢᱚᱱ ᱧᱩᱛᱩᱢᱟᱱ ᱢᱤᱫ ᱠᱚᱲᱟ ᱜᱤᱫᱽᱨᱟᱹ᱾ ᱛᱚ ᱪᱮᱫᱟᱜ ᱮ ᱫᱟᱭᱤ ᱠᱟᱱᱟ, ᱪᱮᱫ ᱠᱟᱨᱚᱱ ᱛᱮ ᱫᱟᱭᱤ ᱠᱟᱱᱟᱭ ᱩᱱᱤ ᱠᱚᱲᱟ ᱜᱤᱫᱽᱨᱟᱹ, ᱟᱨ ᱪᱮᱫᱟᱜ ᱮ ᱜᱩᱡᱩᱜ ᱠᱟᱱᱟ, ᱪᱮᱫᱟᱜ ᱮ ᱟᱛᱛᱚᱦᱚᱛᱛᱟᱭᱮᱫᱟ, ᱛᱚ ᱚᱱᱟ ᱦᱟᱸᱜ ᱵᱟᱲᱟᱭ ᱞᱟᱹᱜᱤᱫ ᱛᱮ ᱯᱩᱨᱟᱹ ᱵᱷᱤᱰᱤᱭᱳ ᱴᱟᱜ ᱡᱚᱲᱟᱣ ᱛᱟᱵᱚᱱ ᱯᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱧᱮᱞᱮᱫ ᱛᱟᱵᱚᱱᱟ ᱯᱮ ᱦᱟᱸᱜ, ᱛᱮᱦᱮᱧ ᱫᱚ ᱵᱷᱤᱰᱤᱭᱳᱧ ᱥᱩᱴᱮᱫ ᱛᱟᱵᱚᱱᱟ ᱱᱚᱣᱟ ᱵᱟᱲᱜᱮ ᱨᱮ ᱦᱮᱡ ᱠᱟᱛᱮ᱾ ᱛᱚ ᱵᱟᱲᱜᱮ ᱨᱮᱫᱚ ᱦᱮᱡ ᱠᱟᱛᱮ ᱱᱤᱭᱟᱹ ᱠᱷᱟᱹᱛᱤᱨ ᱤᱧ ᱥᱩᱴ ᱮᱫᱟ, ᱪᱮᱫᱟᱜ ᱥᱮ ᱛᱮᱦᱮᱧ ᱫᱚ ᱱᱟᱜ ᱠᱟᱨᱟᱢ ᱯᱟᱨᱱᱟ ᱠᱟᱱᱟ᱾ ᱛᱚ ᱫᱚᱠᱟᱱ ᱨᱤᱧ ᱥᱩᱴ ᱵᱟᱲᱟᱭ ᱛᱟᱦᱮᱱᱟ, ᱛᱚ ᱤᱧᱟᱹᱜ ᱫᱚᱠᱟᱱ ᱥᱩᱨ ᱴᱷᱮᱡ ᱜᱮ ᱱᱟᱜ ᱠᱟᱨᱟᱢ ᱯᱟᱨᱱᱟ ᱠᱷᱟᱹᱛᱤᱨ ᱛᱮ ᱵᱟᱡᱟ ᱠᱚ ᱫᱚᱦᱚ ᱠᱟᱫᱟ, ᱟᱨ ᱵᱟᱡᱟ ᱥᱟᱰᱮ ᱯᱮ ᱟᱸᱡᱚᱢᱮᱫ ᱜᱮᱭᱟ, ᱱᱚᱰᱮ ᱦᱚᱸ ᱦᱤᱡᱩᱜ ᱠᱟᱱ ᱜᱮᱭᱟ᱾ ᱛᱚ ᱚᱲᱟᱜ ᱨᱤᱧ ᱥᱩᱴ ᱵᱟᱲᱟᱭᱟ, ᱛᱚ ᱚᱲᱟᱜ ᱨᱮᱦᱚᱸ ᱦᱟᱸᱜ ᱵᱟᱡᱟ ᱫᱚ ᱫᱚᱢᱮ ᱡᱳᱨ ᱜᱮ ᱥᱟᱰᱮ ᱠᱟᱱᱟ, ᱚᱱᱟ ᱠᱷᱟᱹᱛᱤᱨ ᱛᱮ ᱱᱚᱣᱟ ᱵᱟᱲᱜᱮ ᱥᱮᱱ ᱦᱮᱡ ᱠᱟᱱᱟ ᱟᱨ ᱵᱷᱤᱰᱤᱭᱳ ᱴᱟᱜ ᱤᱧ ᱥᱩᱴ ᱮᱫᱟ᱾ ᱛᱚ ᱜᱟᱛᱮ ᱠᱚ, ᱯᱟᱜᱽᱞᱤ ᱠᱩᱲᱤ ᱡᱟᱦᱟᱸ ᱱᱚᱣᱟ ᱵᱷᱤᱰᱤᱭᱳ ᱩᱰᱩᱠ ᱟᱠᱟᱫ ᱫᱚᱭ, ᱛᱚ ᱱᱚᱣᱟ ᱛᱤᱱᱟᱝ ᱴᱟᱝ ᱥᱟᱹᱨᱤᱭᱟ, ᱚᱱᱟ ᱦᱟᱸᱜ ᱯᱩᱨᱟᱹᱧ ᱵᱟᱲᱟᱭ ᱦᱚᱪᱚᱭᱮᱫ ᱯᱮ ᱛᱟᱵᱚᱱᱟ᱾ ᱵᱷᱤᱰᱤᱭᱳ ᱴᱟᱜ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱛᱚ ᱯᱟᱜᱽᱞᱤ ᱠᱩᱲᱤᱭᱟᱜ ᱵᱷᱤᱰᱤᱭᱳ ᱠᱤᱪᱷᱩ ᱫᱤᱱ ᱢᱟᱲᱟᱝ ᱵᱚᱱ ᱧᱮᱞ ᱟᱠᱟᱫ ᱛᱟᱭᱟ ᱡᱮ ᱩᱱᱤ ᱫᱚ ᱦᱟᱸᱜ ᱟᱭᱟᱜ ᱵᱟᱹᱲᱤᱡ ᱵᱮᱵᱚᱦᱟᱨ ᱥᱮ ᱵᱟᱹᱲᱤᱡ ᱢᱚᱪᱟ ᱨᱮᱭᱟᱜ ᱵᱷᱟᱥᱟ ᱠᱷᱟᱹᱛᱤᱨ ᱦᱟᱸᱜ ᱟᱡᱨᱮᱱ ᱟᱹᱛᱩ ᱦᱚᱲ ᱦᱚᱦᱚ ᱟᱹᱜᱩ ᱠᱟᱛᱮ, ᱢᱮᱱ ᱫᱚ ᱦᱟᱸᱜ ᱫᱚᱨᱵᱟᱨ ᱨᱮ ᱫᱩᱲᱩᱵ ᱠᱟᱛᱮ ᱩᱱᱤ ᱵᱮᱥ ᱠᱟᱛᱷᱟ ᱥᱮ ᱢᱚᱡᱽ ᱠᱟᱛᱷᱟ ᱜᱮᱠᱚ ᱢᱮᱛᱟ ᱵᱟᱲᱟ ᱟᱫᱮ ᱛᱟᱦᱮᱱᱟ᱾ ᱱᱚᱣᱟ ᱫᱚ ᱱᱟᱦᱟᱜ ᱟᱹᱛᱩ ᱦᱚᱲ ᱠᱚ ᱢᱮᱱᱮᱜᱼᱟ᱾ ᱛᱚ ᱱᱚᱣᱟ ᱜᱮ ᱱᱟᱦᱟᱜ ᱩᱱᱤ ᱫᱚ ᱪᱮᱫ ᱪᱚᱭ ᱢᱚᱱᱮ ᱠᱮᱫ, ᱵᱮᱥ ᱪᱚᱭ ᱢᱚᱱᱮ ᱠᱮᱫ, ᱵᱟᱹᱲᱤᱡ ᱪᱚᱭ ᱢᱚᱱᱮ ᱠᱮᱫ, ᱩᱱᱤ ᱫᱚ ᱱᱟᱦᱟᱜ ᱚᱸᱰᱮ ᱩᱱᱠᱩ ᱟᱹᱛᱩ ᱦᱚᱲᱟᱜ ᱠᱟᱛᱷᱟ ᱦᱤᱥᱟᱹᱵ ᱛᱮ ᱟᱸᱡᱚᱢᱚᱜ ᱠᱟᱱᱟ ᱡᱮ ᱩᱱᱤ ᱫᱚ ᱜᱚᱞᱯᱚ ᱜᱚᱞᱯᱚ ᱛᱮᱜᱮ ᱩᱱᱠᱩ ᱥᱚᱸᱜᱮ ᱠᱳᱱᱳ ᱯᱚᱨᱟᱢᱚᱨᱥᱚ ᱵᱟᱝ ᱦᱟᱛᱟᱣ ᱠᱟᱛᱮ ᱥᱩᱜᱩᱢ ᱜᱮ ᱦᱟᱸᱜ ᱚᱸᱰᱮ ᱠᱷᱚᱡ ᱫᱚ ᱵᱮᱨᱮᱫ ᱠᱟᱛᱮ ᱮ ᱫᱟᱹᱲ ᱠᱟᱫᱟ, ᱡᱟᱦᱟᱸ ᱨᱮ ᱱᱟᱦᱟᱜ ᱜᱚᱞᱯᱷᱚ ᱥᱮ ᱫᱚᱨᱵᱟᱨ ᱠᱚ ᱫᱩᱲᱩᱵ ᱞᱮᱫᱟ ᱚᱸᱰᱮ ᱠᱷᱚᱱ᱾ ᱟᱨ ᱚᱸᱰᱮ ᱠᱷᱚᱱ ᱱᱚᱜᱼᱚ ᱱᱚᱣᱟ ᱵᱷᱤᱰᱤᱭᱳ ᱴᱟᱜ, ᱚᱸᱰᱮ ᱠᱷᱚᱱ ᱦᱮᱡ ᱯᱚᱨᱮ ᱱᱚᱜᱼᱚ ᱱᱚᱣᱟ ᱵᱷᱤᱰᱤᱭᱳ ᱴᱟᱜ ᱮ ᱟᱲᱟᱜ ᱟᱠᱟᱫᱟ᱾ ᱢᱮᱱᱠᱷᱟᱱ ᱚᱱᱟ ᱦᱚᱸ ᱟᱨᱚ ᱢᱤᱫ ᱦᱚᱲᱮ ᱫᱟᱭᱤ ᱠᱟᱱᱟ᱾ ᱢᱮᱱᱠᱷᱟᱱ ᱪᱮᱫᱟᱜ ᱮ ᱫᱟᱭᱤ ᱠᱟᱱᱟ? ᱡᱟᱦᱟᱸᱭ ᱥᱤᱢᱚᱱ ᱧᱩᱛᱩᱢᱟᱱ ᱠᱚᱲᱟ ᱜᱤᱫᱽᱨᱟᱹ, ᱩᱱᱤ ᱫᱚ ᱪᱮᱫ ᱮ ᱫᱳᱥ ᱞᱮᱫ ᱛᱮ? ᱥᱮ ᱜᱚᱴᱟ ᱟᱹᱛᱩ ᱦᱚᱲ ᱢᱚᱫᱽᱫᱷᱮ ᱨᱮ ᱩᱱᱤ ᱜᱮ ᱮᱠᱟᱭ ᱦᱚᱦᱚ ᱟᱫᱮ ᱛᱟᱦᱮᱱᱟ, ᱥᱮ ᱩᱱᱤ ᱜᱮ ᱮᱠᱟᱭ ᱢᱮᱛᱟᱫᱮ ᱛᱟᱦᱮᱱᱟ, ᱥᱮ ᱩᱱᱤ ᱥᱚᱸᱜᱮ ᱡᱟᱦᱟᱱᱟᱜ ᱵᱷᱟᱞᱚᱵᱟᱥᱟ ᱨᱮᱱᱟᱜ ᱯᱨᱚᱵᱞᱮᱢ ᱛᱟᱦᱮᱸ ᱠᱟᱱ ᱛᱟᱭᱟ, ᱥᱮ ᱵᱷᱟᱞᱚᱵᱟᱥᱟ ᱨᱮ ᱫᱷᱳᱠᱟ ᱠᱮᱫᱮᱭᱟᱭ? ᱱᱚᱣᱟ ᱜᱮ ᱱᱟᱦᱟᱜ ᱯᱩᱨᱟᱹ ᱵᱚᱱ ᱵᱟᱲᱟᱭᱟ᱾ ᱛᱚ ᱵᱷᱤᱰᱤᱭᱳ ᱴᱟᱜ ᱡᱚᱲᱟᱣ ᱨᱮ ᱛᱟᱦᱮᱱ ᱛᱟᱵᱚᱱ ᱯᱮ᱾ ᱛᱚ ᱜᱟᱛᱮ ᱠᱚ, ᱱᱩᱭ ᱥᱤᱢᱚᱱ ᱧᱩᱛᱩᱢᱟᱱ ᱠᱚᱲᱟ ᱜᱤᱫᱽᱨᱟᱹ ᱦᱟᱜ ᱠᱟᱛᱷᱟ ᱨᱚᱲ ᱦᱤᱥᱟᱹᱵ ᱥᱮ ᱩᱱᱤᱭᱟᱜ ᱡᱟᱦᱟᱸ ᱥᱴᱮᱴᱢᱮᱱᱴ ᱮᱢ ᱦᱤᱥᱟᱹᱵ ᱛᱤᱧ ᱞᱟᱹᱭ ᱟᱯᱮ ᱠᱟᱱ ᱛᱟᱵᱚᱱᱟ᱾ ᱱᱩᱭ ᱫᱚ ᱱᱟᱦᱟᱜ ᱮ ᱞᱟᱹᱭ ᱮᱫᱟ ᱡᱮ ᱟᱞᱮ ᱚᱸᱰᱮ ᱞᱮ ᱫᱚᱨᱵᱟᱨ ᱞᱮ ᱫᱚᱦᱚ ᱞᱮᱫ ᱛᱟᱦᱮᱱᱟ ᱟᱨ ᱚᱱᱟ ᱫᱚᱨᱵᱟᱨ ᱨᱮᱞᱮ ᱦᱚᱦᱚᱣᱟᱫᱮ ᱛᱟᱦᱮᱱᱟ ᱡᱟᱦᱟᱸ ᱫᱚ ᱯᱟᱜᱽᱞᱤ ᱠᱩᱲᱤ᱾ ᱟᱨ ᱱᱩᱭ ᱯᱟᱜᱽᱞᱤ ᱠᱩᱲᱤ ᱫᱚ ᱱᱟᱦᱟᱜ ᱟᱞᱮ ᱠᱚᱣᱟᱜ ᱠᱟᱛᱷᱟ ᱠᱚ ᱢᱚᱡᱽ ᱵᱟᱭ ᱠᱩᱥᱤᱭᱟᱫᱟ᱾ ᱛᱚ ᱜᱟᱛᱮ ᱠᱚ, ᱯᱟᱜᱽᱞᱤ ᱠᱩᱲᱤ ᱫᱚ ᱱᱟᱦᱟᱜ ᱚᱱᱟ ᱫᱚᱨᱵᱟᱨ ᱨᱮ ᱫᱩᱲᱩᱵ ᱠᱟᱛᱮ ᱥᱮ ᱦᱚᱦᱚ ᱠᱟᱛᱮ ᱜᱮ ᱱᱟᱦᱟᱜ ᱠᱚ ᱢᱚᱡᱽ ᱠᱟᱛᱷᱟ ᱜᱮᱠᱚ ᱢᱮᱛᱟᱭ ᱠᱟᱱ ᱛᱟᱦᱮᱱᱟ᱾ ᱟᱹᱛᱩ ᱦᱚᱲᱟᱜ ᱞᱟᱹᱭ ᱦᱤᱥᱟᱹᱵ ᱛᱮ ᱡᱮ ᱩᱱᱠᱩ ᱫᱚᱠᱚ ᱢᱮᱛᱟᱭ ᱠᱟᱱ ᱛᱟᱦᱮᱱᱟ, ᱟᱢ ᱫᱚ ᱱᱚᱝᱠᱟ ᱵᱟᱹᱲᱤᱡ ᱟᱲᱟᱝ ᱛᱮᱫᱚ ᱟᱞᱚᱢ ᱨᱚᱲᱟ ᱥᱮ ᱵᱟᱹᱲᱤᱡ ᱟᱲᱟᱝ ᱛᱮ ᱵᱷᱤᱰᱤᱭᱳ ᱵᱮᱱᱟᱣ ᱠᱟᱛᱮ ᱟᱞᱚᱢ ᱯᱳᱥᱴᱟ, ᱱᱤᱝᱠᱟᱹᱱᱟᱜ ᱠᱟᱛᱷᱟ ᱜᱮᱠᱚ ᱵᱩᱡᱷᱟᱹᱣᱮ ᱠᱟᱱ ᱛᱟᱦᱮᱱᱟ᱾ ᱢᱮᱱᱠᱷᱟᱱ ᱩᱱᱤ ᱫᱚ ᱚᱠᱟ ᱪᱚᱝ ᱵᱮᱥ ᱚᱠᱟ ᱪᱚᱝ ᱵᱟᱹᱲᱤᱡ ᱮ ᱵᱩᱡᱷᱟᱹᱣ ᱠᱮᱫ ᱠᱷᱟᱱ ᱥᱩᱜᱩᱢ ᱜᱮ ᱚᱸᱰᱮ ᱠᱷᱚᱱ ᱫᱚ ᱱᱟᱦᱟᱜ ᱮ ᱵᱮᱨᱮᱫ ᱠᱟᱛᱮ ᱪᱟᱞᱟᱣ ᱮᱱᱟᱭ᱾ ᱟᱨ ᱚᱱᱟ ᱫᱚᱨᱵᱟᱨ ᱠᱷᱚᱱ ᱵᱮᱨᱮᱫ ᱠᱟᱛᱮ ᱦᱚᱸ ᱵᱟᱝ ᱞᱟᱹᱭ ᱠᱟᱛᱮ ᱥᱮ ᱵᱤᱱᱟᱹ ᱯᱚᱨᱟᱢᱚᱨᱥᱚ ᱵᱤᱱᱟᱹ ᱜᱚᱴᱟ ᱠᱟᱛᱮ ᱚᱸᱰᱮ ᱠᱷᱚᱱ ᱜᱮ ᱱᱟᱦᱟᱜ ᱵᱮᱨᱮᱫ ᱪᱟᱞᱟᱣ ᱮᱱᱟ᱾ ᱟᱨ ᱚᱱᱟ ᱛᱤᱱᱟᱹᱜ ᱫᱤᱱ ᱵᱟᱫ ᱦᱟᱸᱜ ᱱᱚᱣᱟ ᱵᱷᱤᱰᱤᱭᱳ ᱫᱚ ᱯᱳᱥᱴ ᱠᱟᱫᱟ, ᱡᱟᱦᱟᱸ ᱨᱮᱫᱚ ᱞᱟᱹᱭᱫᱟ ᱱᱚᱣᱟ ᱵᱤᱥ ᱧᱩ ᱠᱟᱛᱮ ᱤᱧ ᱜᱚᱡᱚᱜ ᱠᱟᱱᱟ᱾ ᱟᱨ ᱱᱚᱣᱟ ᱨᱮᱱ ᱯᱩᱨᱟᱹᱯᱩᱨᱤ ᱫᱟᱭᱤ ᱫᱚᱭ ᱦᱩᱭᱩᱜ ᱠᱟᱱᱟ ᱱᱩᱭ ᱥᱤᱢᱚᱱ ᱧᱩᱛᱩᱢᱟᱱ ᱢᱤᱫᱴᱮᱱ ᱠᱚᱲᱟ ᱜᱤᱫᱽᱨᱟᱹ ᱧᱩᱛᱩᱢᱮ ᱠᱟᱱᱟ ᱱᱩᱭ᱾ ᱛᱚ ᱚᱱᱟ ᱵᱷᱤᱰᱤᱭᱳ ᱜᱮ ᱱᱟᱦᱟᱜ ᱫᱮᱞᱟᱧ ᱩᱫᱩᱜ ᱟᱯᱮ ᱠᱟᱱ ᱛᱟᱵᱚᱱᱟ᱾ ᱛᱚ ᱠᱟᱹᱴᱤᱡ ᱧᱮᱞ ᱛᱟᱵᱚᱱ ᱯᱮ ᱱᱩᱭ ᱯᱟᱜᱽᱞᱤ ᱠᱩᱲᱤ ᱚᱠᱟ ᱞᱮᱠᱟᱭ ᱨᱚᱲᱮᱫᱼᱟ ᱥᱮ ᱢᱮᱱᱮᱫᱼᱟ᱾ ᱱᱚᱜᱼᱚᱭ ᱯᱮ ᱧᱮᱞ ᱫᱟ, ᱱᱤᱭᱟᱹ ᱵᱤᱥ ᱧᱩ ᱠᱟᱛᱮ ᱤᱧ ᱜᱚᱡᱚᱜ ᱠᱟᱱᱟ᱾ ᱟᱨ ᱡᱚᱛᱚ ᱦᱚᱲ ᱞᱟᱹᱜᱤᱫ ᱱᱤᱭᱟᱹ ᱫᱚ ᱵᱤᱜ ᱟᱯᱰᱮᱴ ᱠᱟᱱᱟ᱾ ᱛᱚ ᱱᱚᱜᱼᱚᱭ ᱯᱮ ᱧᱮᱞ ᱫᱟ, ᱱᱤᱭᱟᱹ ᱵᱤᱥ ᱧᱩ ᱠᱟᱛᱮ ᱤᱧ ᱜᱚᱡᱚᱜ ᱠᱟᱱᱟ᱾ ᱟᱨ ᱠᱟᱨᱚᱱ ᱱᱩᱭ ᱥᱤᱢᱚᱱ ᱜᱤᱫᱽᱨᱟᱹ ᱥᱮ ᱱᱩᱭ ᱢᱚᱴᱟ ᱥᱟᱹᱨᱩ, ᱫᱷᱟᱢᱲᱩ ᱠᱩᱰᱩ ᱢᱚᱴᱟ ᱥᱟᱹᱨᱩ, ᱤᱧ ᱤᱱᱟᱹᱜ ᱜᱟᱱ ᱢᱮᱱᱴᱟᱞᱤ ᱦᱮᱨᱮᱥᱴ ᱠᱟᱫᱤᱧᱟᱭ, ᱚᱱᱟᱛᱮ ᱱᱤᱭᱟᱹ ᱵᱤᱥ ᱡᱚᱢ ᱠᱟᱛᱮ ᱤᱧᱤᱧ ᱜᱚᱡᱚᱜ ᱠᱟᱱᱟ᱾ ᱟᱨ ᱜᱚᱡ ᱠᱟᱛᱮ ᱡᱟᱦᱟᱸ ᱫᱟᱭᱤ ᱢᱮᱱᱟᱜᱼᱟ, ᱱᱤᱭᱟᱹ ᱫᱚ ᱮᱠᱢᱟᱛᱨᱚ ᱱᱩᱭ ᱥᱤᱢᱚᱱ, ᱱᱩᱭ ᱢᱚᱴᱟ ᱥᱟᱹᱨᱩ ᱴᱷᱮᱡ ᱜᱮ ᱪᱟᱞᱟᱜᱼᱟ᱾ ᱠᱟᱨᱚᱱ ᱱᱩᱭ ᱠᱚᱲᱟ ᱜᱤᱫᱽᱨᱟᱹ ᱤᱧ ᱤᱱᱟᱹᱜ ᱢᱮᱱᱴᱟᱞᱤ ᱦᱮᱨᱮᱥᱴ ᱠᱟᱫᱤᱧᱟᱭ, ᱠᱷᱩᱫ ᱟᱜ ᱠᱳᱱᱳ ᱟᱛᱟ ᱯᱟᱛᱟ ᱵᱟᱹᱱᱩᱜ ᱛᱟᱭᱟ, ᱪᱮᱫ ᱨᱮᱱᱟᱜ ᱰᱷᱚᱝ ᱵᱟᱹᱱᱩᱜ ᱛᱟᱭᱟ᱾ ᱛᱚ ᱱᱤᱭᱟᱹ ᱡᱚᱢ ᱠᱟᱛᱮ ᱯᱮ ᱧᱮᱞᱮᱫ ᱠᱟᱱ ᱜᱮᱭᱟ ᱪᱮᱫ ᱚᱞ ᱢᱮᱱᱟᱜᱼᱟ᱾ ᱛᱚ ᱱᱤᱭᱟᱹ ᱟᱹᱰᱤ ᱢᱚᱡᱽ ᱛᱮᱯᱮ ᱵᱟᱰᱟᱭᱟ ᱱᱤᱭᱟᱹ ᱫᱚ ᱪᱮᱫ ᱨᱟᱱ ᱠᱚ ᱢᱮᱛᱟᱜᱼᱟ, ᱡᱟ ᱯᱚᱠᱟ ᱢᱟᱠᱚᱲ ᱡᱟ ᱠᱚ ᱛᱟᱦᱮᱱᱟ ᱡᱚᱛᱚ ᱜᱚᱡ ᱥᱟᱯᱷᱟ᱾ ᱛᱚ ᱱᱤᱭᱟᱹ ᱡᱚᱢ ᱠᱟᱛᱮ ᱤᱧ ᱜᱚᱡᱚᱜ ᱠᱟᱹᱱᱟᱹᱧ᱾ ᱟᱨ ᱤᱧᱟᱹᱜ ᱜᱚᱡ ᱨᱮᱱᱟᱜ ᱫᱚ ᱱᱤᱭᱟᱹ ᱜᱮ ᱤᱧᱟᱹᱜ ᱯᱨᱩᱯᱷ ᱠᱟᱱᱟ᱾ ᱤᱧᱟᱹᱜ ᱜᱚᱡ ᱨᱮᱱᱟᱜ ᱫᱚ ᱢᱤᱫᱴᱮᱱ ᱜᱮ ᱠᱟᱨᱚᱱ ᱠᱟᱱᱟ, ᱚᱱᱟ ᱫᱚ ᱦᱩᱭᱩᱜ ᱠᱟᱱᱟ ᱥᱤᱢᱚᱱ ᱠᱤᱥᱠᱩ᱾ ᱱᱩᱭ ᱜᱮ ᱤᱧᱮ ᱵᱟᱫᱽᱫᱷᱚ ᱠᱟᱫᱤᱧᱟ ᱱᱤᱝᱠᱟᱱᱟᱜ ᱡᱤᱱᱤᱥ, ᱱᱤᱭᱟᱹ ᱜᱚᱡ ᱨᱮᱱᱟᱜ ᱢᱟᱱᱮ ᱤᱭᱟᱹ ᱞᱟᱹᱜᱤᱫ ᱛᱮ, ᱯᱚᱫᱚᱠᱷᱮᱯ ᱦᱟᱛ ᱞᱟᱹᱜᱤᱫ ᱛᱮ᱾ ᱥᱩᱫᱷᱩ ᱯᱟᱜᱽᱞᱤ ᱠᱩᱲᱤ ᱫᱚ ᱛᱮᱦᱮᱧ ᱠᱷᱚᱱ ᱫᱚ ᱜᱚᱡᱚᱜ ᱠᱟᱱᱟᱭ, ᱛᱮᱦᱮᱧ ᱠᱷᱚᱱ ᱫᱚ ᱟᱨ ᱵᱟᱯᱮ ᱧᱮᱞ ᱧᱟᱢᱮᱭᱟ᱾ ᱛᱚ ᱤᱧᱟᱹᱜ ᱜᱚᱡ ᱨᱮᱱᱟᱜ ᱫᱚ ᱥᱤᱫᱷᱟᱹ ᱥᱤᱫᱷᱟᱹ ᱪᱟᱞᱟᱜᱼᱟ ᱥᱤᱢᱚᱱ ᱠᱤᱥᱠᱩ ᱴᱷᱮᱡ, ᱠᱟᱨᱚᱱ ᱱᱩᱭ ᱜᱮ ᱤᱧᱮ ᱢᱮᱱᱴᱟᱞᱤ ᱦᱮᱨᱮᱥᱴ ᱠᱟᱫᱤᱧᱟ, ᱛᱚ ᱜᱚᱡ ᱱᱤᱭᱮ ᱛᱤᱧ ᱵᱟᱫᱽᱫᱷᱚ ᱠᱟᱱᱟ᱾ ᱛᱚ ᱜᱟᱛᱮ ᱠᱚ, ᱧᱮᱞ ᱠᱮᱫ ᱛᱟᱵᱚᱱᱟᱯᱮ ᱱᱚᱣᱟ ᱨᱮ ᱥᱚᱨᱟᱥᱚᱨᱤ ᱯᱟᱜᱽᱞᱤ ᱠᱩᱲᱤ ᱟᱡᱛᱮ ᱵᱤᱥ ᱧᱩ ᱞᱟᱹᱜᱤᱫᱚᱜ ᱠᱟᱱᱟᱭ ᱟᱨ ᱧᱩ ᱠᱟᱛᱮ ᱜᱩᱡᱩᱜ ᱞᱟᱹᱜᱤᱫᱚᱜ ᱠᱟᱱᱟᱭ᱾ ᱟᱨ ᱱᱚᱰᱮ ᱟᱨ ᱢᱤᱫᱴᱮᱱ ᱠᱚᱲᱟ ᱜᱤᱫᱽᱨᱟᱹ ᱡᱟᱦᱟᱸᱭ ᱫᱚ ᱥᱤᱢᱚᱱ ᱧᱩᱛᱩᱢᱟᱱ ᱠᱚᱲᱟ ᱜᱤᱫᱽᱨᱟᱹ ᱫᱚᱥᱮ ᱠᱟᱱᱟ᱾ ᱛᱚ ᱱᱚᱣᱟ ᱫᱚ ᱟᱯᱮ ᱜᱮ ᱞᱟᱹᱭ ᱛᱟᱵᱚᱱ ᱯᱮ, ᱱᱚᱣᱟ ᱫᱚ ᱛᱤᱱᱟᱹᱜ ᱜᱟᱱ ᱥᱟᱹᱨᱤᱜ ᱠᱟᱱᱟ ᱥᱮ ᱠᱷᱟᱹᱞᱤᱜ ᱠᱟᱱᱟ? ᱱᱚᱣᱟ ᱫᱚ ᱟᱡᱛᱮ ᱵᱤᱥ ᱧᱩᱭᱮᱫᱟ ᱟᱨ ᱩᱱᱤ ᱫᱚᱥᱮ ᱠᱟᱱᱟᱭ, ᱛᱚ ᱪᱮᱫ ᱠᱷᱟᱹᱛᱤᱨ ᱮ ᱫᱚᱥᱮ ᱠᱟᱱᱟ? ᱛᱚ ᱚᱱᱟ ᱦᱚᱸ ᱱᱟᱜ ᱠᱤᱪᱷᱩ ᱵᱷᱤᱰᱤᱭᱳᱧ ᱩᱫᱩᱜ ᱟᱯᱮ ᱛᱟᱵᱚᱱᱟ, ᱧᱮᱞ ᱦᱚᱪᱚ ᱯᱮ ᱛᱟᱵᱚᱱᱟᱧ ᱦᱟᱸᱜ᱾ ᱛᱚ ᱟᱯᱮ ᱜᱮ ᱱᱟᱜ ᱞᱟᱹᱭ ᱛᱟᱵᱚᱱ ᱯᱮ, ᱱᱩᱭ ᱯᱟᱜᱽᱞᱤ ᱠᱩᱲᱤ ᱫᱚ ᱜᱚᱡ ᱞᱮᱱᱠᱷᱟᱡ ᱜᱮ ᱢᱚᱡᱚᱜᱼᱟᱭ ᱥᱮ ᱡᱤᱣᱮᱫ ᱛᱟᱦᱮᱸ ᱞᱮᱱᱠᱷᱟᱡ ᱢᱚᱡᱚᱜᱼᱟᱭ? ᱢᱮᱱᱠᱷᱟᱡ ᱜᱟᱛᱮ ᱠᱚ, ᱤᱧ ᱫᱚ ᱱᱚᱣᱟ ᱜᱤᱧ ᱢᱮᱱᱟ, ᱚᱠᱚᱭ ᱦᱚᱸ ᱱᱚᱣᱟ ᱢᱚᱧᱪᱚᱯᱩᱨᱤ ᱠᱷᱚᱱ ᱫᱚ ᱜᱩᱡᱩᱜ ᱫᱚ ᱵᱟᱹᱧ ᱢᱮᱛᱟ ᱠᱚᱣᱟ᱾ ᱤᱧ ᱫᱚ ᱱᱚᱣᱟ ᱜᱤᱧ ᱢᱮᱱ ᱞᱟᱹᱜᱤᱫᱚᱜᱼᱟ ᱥᱮ ᱢᱮᱱ ᱠᱷᱚᱡᱚᱜᱼᱟᱹᱧ ᱡᱮ ᱡᱟᱦᱟᱸ ᱞᱮᱠᱟᱛᱮ ᱦᱚᱲ ᱠᱚᱣᱟᱜ ᱠᱟᱛᱷᱟ ᱫᱚ ᱠᱟᱹᱴᱤᱡ ᱵᱩᱡᱽ ᱢᱮ ᱟᱨ ᱦᱚᱲ ᱠᱚᱣᱟᱜ ᱥᱩᱠ ᱥᱩᱵᱤᱫᱷᱟ ᱥᱮ ᱡᱚᱛᱚ ᱠᱚᱣᱟᱜ ᱱᱟᱯᱟᱭᱚᱜᱼᱟ, ᱥᱮ ᱨᱚᱠᱚᱢᱟᱜ ᱠᱟᱛᱷᱟ ᱛᱮᱜᱮ ᱪᱟᱞᱟᱜ ᱢᱮ ᱟᱨ ᱥᱮ ᱨᱚᱠᱚᱢᱟᱜ ᱦᱚᱨ ᱛᱮᱜᱮ ᱪᱟᱞᱟᱜ ᱢᱮ᱾ ᱤᱧ ᱫᱚ ᱜᱩᱡᱩᱜ ᱦᱚᱸ ᱵᱟᱹᱧ ᱢᱮᱛᱟᱢ ᱠᱟᱱᱟ ᱥᱮ ᱩᱱᱟᱹᱜ ᱵᱟᱹᱲᱛᱤ ᱞᱟᱦᱟᱜ ᱦᱚᱸ ᱵᱟᱹᱧ ᱢᱮᱛᱟᱢ ᱠᱟᱱᱟ᱾ ᱛᱚ ᱟᱯᱮ ᱜᱮ ᱱᱟᱦᱟᱜ ᱞᱟᱹᱭ ᱛᱟᱵᱚᱱ ᱯᱮ, ᱱᱚᱣᱟ ᱫᱚ ᱚᱠᱟᱴᱟᱜ ᱦᱩᱭ ᱞᱮᱱᱠᱷᱟᱱ ᱱᱟᱯᱟᱭᱚᱜᱼᱟ ᱥᱮ ᱢᱚᱡᱚᱜᱼᱟ᱾ ᱟᱨ ᱫᱮᱞᱟ ᱵᱚᱱ ᱦᱟᱸᱜ ᱡᱟᱦᱟᱸ ᱥᱤᱢᱚ ᱧᱩᱛᱩᱢᱟᱱ ᱠᱚᱲᱟ ᱜᱤᱫᱽᱨᱟᱹ ᱧᱩᱛᱩᱢᱮ ᱠᱟᱱᱟ, ᱛᱚ ᱱᱩᱭᱟᱜ ᱵᱷᱤᱰᱤᱭᱳ ᱯᱷᱩᱴᱮᱡᱽ ᱦᱚᱸᱧ ᱩᱫᱩᱜ ᱟᱯᱮ ᱠᱟᱱ ᱛᱟᱵᱚᱱᱟ ᱦᱟᱸᱜ, ᱱᱩᱭ ᱪᱮᱫ ᱮ ᱢᱮᱱ ᱞᱟᱹᱜᱤᱫᱚᱜ ᱠᱟᱱᱟ ᱩᱱᱤ ᱵᱟᱨᱮᱛᱮ, ᱟᱨ ᱩᱱᱤ ᱡᱮ ᱫᱟᱭᱤ ᱠᱟᱱᱟᱭ, ᱫᱚᱥᱮ ᱠᱟᱱᱟᱭ, ᱛᱚ ᱱᱚᱣᱟ ᱛᱤᱱᱟᱹᱜ ᱜᱟᱱ ᱩᱱᱤ ᱮᱠᱥᱮᱯᱴ ᱥᱮ ᱢᱟᱱᱟᱣ ᱮᱫᱟᱭ ᱦᱟᱸᱜ ᱢᱮᱱᱛᱮ, ᱚᱱᱟ ᱦᱟᱸᱜ ᱟᱭᱟᱜ ᱢᱚᱪᱟ ᱛᱮᱜᱮ ᱵᱚᱱ ᱟᱸᱡᱚᱢᱟ᱾ ᱛᱚ ᱫᱮᱞᱟ ᱵᱚᱱ ᱧᱮᱞ ᱛᱟᱵᱚᱱ ᱯᱮ ᱱᱟᱜ᱾ ᱞᱟᱹᱭ ᱫᱚ ᱱᱤᱭᱟᱹᱜᱤᱧ ᱢᱮᱱᱟ ᱡᱮ ᱩᱱᱤ ᱡᱮᱴᱟᱭ ᱞᱟᱹᱭ ᱠᱮᱫᱟ ᱡᱮ ᱩᱱᱤ ᱵᱤᱥ ᱡᱚᱢ ᱠᱟᱛᱮ ᱜᱚᱡᱚᱜᱼᱟ, ᱛᱚ ᱩᱱᱤᱭᱟᱜ ᱫᱟᱭᱤᱛᱛᱚ ᱤᱧ ᱦᱟᱛᱟᱣᱟ᱾ ᱤᱧ ᱫᱚ ᱪᱮᱫᱟᱜ ᱤᱧ ᱦᱟᱛᱟᱣᱟ ᱚᱱᱟ ᱫᱟᱭᱤᱛᱛᱚ ᱫᱚ? ᱤᱧᱟᱹᱜ ᱠᱟᱛᱷᱟ ᱫᱚ ᱦᱩᱭᱩᱜ ᱠᱟᱱᱟ ᱡᱮ ᱤᱧ ᱫᱚ ᱮᱢᱚᱱ ᱪᱮᱫ ᱤᱧ ᱦᱮᱨᱮᱥᱢᱮᱱᱴ ᱠᱮᱫᱮᱭᱟ? ᱟᱭᱟᱜ ᱵᱷᱟᱞᱚ ᱞᱟᱹᱜᱤᱫ ᱛᱮᱜᱮ ᱟᱞᱮ ᱞᱮ ᱦᱚᱦᱚ ᱫᱩᱲᱩᱵ ᱠᱮᱫᱮᱭᱟ᱾ ᱛᱚ ᱱᱚᱰᱮ ᱫᱚ ᱦᱮᱨᱮᱥᱢᱮᱱᱴ ᱫᱚ ᱵᱮᱯᱟᱨ ᱫᱚ ᱚᱠᱟ ᱠᱷᱚᱱᱟᱜ ᱦᱮᱡ ᱮᱱᱟ? ᱱᱤᱭᱟᱹ ᱢᱤᱫᱴᱮᱡ ᱥᱟᱣᱟᱞ ᱠᱟᱱᱟ᱾ ᱟᱢ ᱵᱷᱟᱞᱚ ᱞᱟᱹᱜᱤᱫ ᱟᱢ ᱞᱮ ᱫᱩᱲᱩᱵ ᱠᱮᱫ ᱢᱮᱭᱟ, ᱟᱢ ᱫᱩᱲᱩᱵ ᱠᱟᱛᱮ ᱟᱢ ᱠᱟᱛᱷᱟ ᱵᱟᱢ ᱵᱩᱡᱷᱟᱹᱣ ᱞᱮᱫᱟᱢ, ᱟᱢ ᱫᱚ ᱟᱢ ᱛᱮᱜᱮ ᱚᱸᱰᱮ ᱠᱷᱚᱱ ᱚᱪᱚᱜ ᱮᱱᱟ᱾ ᱛᱚ ᱚᱪᱚᱜ ᱠᱟᱛᱮ ᱱᱤᱛᱚᱜ ᱟᱢ ᱵᱤᱥ ᱡᱚᱢ ᱛᱮᱢ ᱜᱚᱡᱚᱜᱼᱟ ᱥᱮ ᱯᱷᱟᱹᱥᱤ ᱛᱮᱢ ᱜᱚᱡᱚᱜ, ᱚᱱᱟ ᱫᱚ ᱤᱧ ᱫᱟᱭᱤᱛᱛᱚ ᱫᱚ, ᱤᱧ ᱫᱚ ᱪᱮᱫᱟᱜ ᱫᱟᱭᱤᱛᱛᱚᱧ ᱦᱟᱛᱟᱣᱟ ᱚᱱᱟ ᱫᱚ? ᱛᱚ ᱤᱧ ᱫᱚ ᱪᱮᱫᱟᱜ ᱫᱳᱥ ᱤᱧ ᱯᱟᱲᱟᱜᱼᱟ? ᱫᱤᱥᱚᱢ ᱦᱚᱲ ᱠᱚ ᱨᱚᱲ ᱞᱟᱹᱭ ᱦᱚᱪᱚᱣᱟᱱ, ᱥᱟᱣᱟᱞ ᱠᱚ ᱩᱴᱷᱟᱹᱣ ᱦᱚᱪᱚᱣᱟᱱ ᱥᱮ᱾ ᱟᱡ ᱢᱟ ᱵᱷᱟᱞᱚ ᱞᱟᱹᱜᱤᱫ ᱛᱮ ᱟᱞᱮ ᱞᱮ ᱫᱩᱲᱩᱵ ᱞᱮᱫᱮ, ᱟᱨ ᱩᱱᱤ ᱠᱟᱨᱚᱱ ᱛᱮ ᱟᱹᱛᱩ ᱠᱚ ᱵᱚᱫᱱᱟᱢᱚᱜ ᱠᱟᱱᱟ ᱥᱮ ᱟᱹᱛᱩ ᱨᱮᱱ ᱦᱚᱲ ᱠᱚ ᱵᱚᱫᱱᱟᱢᱚᱜᱼᱟ, ᱩᱱᱤ ᱧᱮᱞ ᱛᱮᱠᱚ ᱪᱮᱫᱟ᱾ ᱥᱮ ᱯᱚᱨᱚᱵᱚᱨᱛᱤ ᱠᱟᱞ ᱨᱮ ᱟᱹᱛᱩ ᱨᱮᱱᱟᱜ ᱧᱩᱛᱩᱢ ᱵᱟᱹᱲᱤᱡᱚᱜᱼᱟ ᱥᱮ ᱵᱟᱹᱲᱤᱡᱚᱜ ᱠᱟᱱᱟ᱾ ᱛᱚ ᱩᱱᱤ ᱫᱚ ᱚᱠᱟ ᱴᱷᱮᱱ ᱤᱧ ᱦᱮᱨᱮᱥᱢᱮᱱᱴ ᱠᱮᱫᱮᱭᱟ? ᱱᱤᱭᱟᱹ ᱢᱤᱫᱴᱮᱡ ᱠᱟᱛᱷᱟ ᱠᱟᱱᱟ, ᱤᱧ ᱫᱚ ᱯᱮ ᱞᱟᱹᱭ ᱤᱧᱟᱹ ᱚᱵᱚᱥᱥᱳᱭ᱾ ᱟᱨ ᱠᱟᱛᱷᱟ ᱫᱚ ᱦᱩᱭᱩᱜ ᱠᱟᱱᱟ, ᱩᱱᱤ ᱡᱮ ᱵᱤᱥ ᱡᱚᱢ ᱛᱮ ᱢᱮᱱᱮᱫ ᱠᱟᱱ ᱡᱮ ᱜᱚᱡᱚᱜᱚᱜᱼᱟ, ᱛᱤᱥ ᱦᱤᱞᱳᱜ ᱩᱱᱤ ᱵᱷᱤᱰᱤᱭᱳ ᱯᱳᱥᱴ ᱟᱠᱟᱫᱼᱟ, ᱡᱟᱭᱦᱳᱠ, ᱵᱷᱤᱰᱤᱭᱳ ᱯᱳᱥᱴ ᱥᱮᱯᱴᱮᱢᱵᱚᱨ 1 ᱛᱟᱹᱨᱤᱠᱷ ᱱᱚᱣᱟ ᱵᱷᱤᱰᱤᱭᱳᱭ ᱛᱮᱭᱟᱨ ᱟᱠᱟᱫᱟ᱾ ᱮᱱᱠᱷᱟᱱ ᱱᱤᱛᱚᱜ ᱫᱷᱟᱹᱵᱤᱡ ᱛᱮ ᱟᱢ ᱴᱷᱮᱱ ᱠᱷᱚᱵᱚᱨ ᱚᱠᱟ ᱞᱮᱠᱟ ᱢᱮᱱᱟᱜ ᱟᱠᱟᱫᱟ? ᱠᱷᱚᱵᱚᱨ ᱫᱚ ᱪᱮᱫ? ᱠᱷᱚᱵᱚᱨ ᱫᱚ ᱱᱟᱯᱟᱭ ᱜᱮ ᱢᱮᱱᱟᱭᱟ, ᱵᱷᱤᱰᱤᱭᱳ ᱠᱚ ᱵᱮᱱᱟᱣ ᱵᱟᱲᱟᱭᱮᱫᱟ, ᱱᱤᱭᱟᱹ ᱠᱚᱜᱮ ᱠᱷᱚᱵᱚᱨ᱾ ᱛᱚ ᱜᱟᱛᱮ ᱠᱚ, ᱧᱮᱞ ᱠᱮᱫ ᱛᱟᱵᱚᱱᱟᱯᱮ, ᱚᱵᱚᱥᱛᱷᱟ ᱫᱚ ᱱᱚᱜᱼᱚ ᱱᱚᱝᱠᱟ ᱦᱩᱭ ᱠᱟᱱᱟ᱾ ᱛᱚ ᱵᱟᱹᱠᱤ ᱟᱯᱮ ᱜᱮ ᱵᱤᱪᱟᱨ ᱛᱟᱵᱚᱱ ᱯᱮ ᱟᱨ ᱟᱯᱮᱭᱟᱜ ᱨᱟᱭ ᱠᱚᱢᱮᱱᱴ ᱨᱮ ᱞᱟᱹᱭ ᱛᱟᱵᱚᱱ ᱯᱮ᱾ ᱛᱚ ᱛᱮᱦᱮᱧ ᱫᱚ ᱱᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱛᱚ ᱡᱚᱛᱚ ᱠᱚᱜᱮ ᱢᱩᱪᱟᱹᱫ ᱨᱮ ᱵᱤᱫᱟᱭ ᱡᱚᱦᱟᱨ, ᱥᱟᱶᱛᱮ ᱦᱤᱨᱞᱟᱹ ᱢᱟᱨᱟᱝ ᱵᱩᱨᱩ ᱡᱚᱛᱚ ᱠᱚᱜᱮ ᱡᱚᱦᱟᱨ ᱜᱮ᱾